ᱦᱮᱸ? ᱳ, ᱱᱟᱭ᱾ ᱪᱮᱫ ᱡᱚᱡᱚ ᱠᱟᱱᱟ? ᱡᱚᱡᱚ᱾ ᱱᱚᱜᱼᱚᱭ ᱡᱮ ᱵᱚᱸᱜᱟ ᱦᱩᱭᱱᱟ, ᱧᱮᱞ ᱠᱮᱜᱼᱟ ᱯᱮ, ᱤᱧ ᱦᱚᱸ ᱵᱟᱝ ᱵᱟᱰᱟᱭ ᱫᱤᱧ, ᱚᱱᱟ ᱫᱚ ᱯᱟᱛᱟ ᱵᱚᱸᱜᱟ ᱛᱟᱠᱚ᱾ ᱟᱨ ᱯᱟᱛᱟ ᱵᱚᱸᱜᱟ ᱨᱮᱫᱚ ᱱᱚᱜᱼᱚᱭ ᱡᱮ ᱱᱚᱣᱟ ᱵᱚᱸᱜᱟ ᱟᱹᱣᱨᱤ ᱦᱩᱭ ᱵᱷᱳᱨ ᱵᱟᱠᱚ ᱡᱚᱢᱟ ᱠᱚ᱾ ᱡᱚᱛᱚ ᱱᱟᱦᱟᱜ ᱟᱠᱚ ᱡᱮ ᱢᱟᱢᱚ ᱛᱟᱠᱚ ᱢᱮᱱᱟᱜ ᱠᱚᱣᱟ ᱜᱩᱥᱴᱤ, ᱩᱱᱠᱩ ᱩᱞ ᱦᱚᱸ ᱵᱟᱠᱚ ᱡᱚᱢ ᱫᱟᱲᱮᱭᱟᱜ ᱠᱟᱱᱟ᱾ ᱱᱤᱛᱚᱜ ᱵᱚᱸᱜᱟ ᱠᱮᱜᱼᱟ ᱠᱚ, ᱱᱤᱛᱚᱜ ᱡᱚᱢ ᱫᱟᱲᱮᱭᱟᱜᱼᱟ ᱠᱚ᱾ ᱱᱤᱛᱚᱜ ᱱᱚᱣᱟ ᱵᱟᱲᱟᱭ ᱞᱮ? ᱯᱨᱚᱥᱟᱫ᱾ ᱵᱟᱝᱟ, ᱤᱧ ᱦᱚᱸ ᱵᱟᱝ ᱵᱟᱲᱟᱭ᱾ ᱜᱚᱢᱠᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱱᱩᱭ ᱫᱚ ᱧᱮᱞᱮ ᱯᱮ ᱡᱚᱸᱫᱽᱨᱟ, ᱤᱧ ᱯᱩᱨᱟᱹ ᱯᱷᱤᱴᱯᱷᱟᱴ ᱯᱷᱟᱨᱪᱟ ᱛᱩᱯᱩ ᱯᱷᱟᱨᱪᱟ ᱠᱟᱛᱮ ᱟᱨ ᱤᱧ ᱡᱚᱸᱫᱽᱨᱟ ᱵᱮᱱᱟᱣᱤᱧ ᱠᱟᱱᱟᱭ᱾ ᱮᱭ᱾ ᱵᱟᱝ ᱢᱟ? ᱧᱮᱞ ᱢᱮ ᱩᱱᱠᱩ ᱛᱤᱱᱟᱹᱜ ᱪᱩᱯᱪᱟᱯ ᱫᱩᱲᱩᱵ ᱟᱠᱟᱱᱟ ᱠᱚ᱾ ᱟᱢ ᱚᱸᱰᱮ ᱫᱩᱲᱩᱵ᱾ ᱩᱱᱤ ᱫᱚ ᱫᱤᱫᱤ, ᱞᱟᱹᱭ ᱢᱮ ᱫᱤᱫᱤ᱾ ᱫᱤᱫᱤ ᱞᱟᱹᱭ ᱢᱮ, ᱫᱤᱫᱤ᱾ ᱫᱤᱫᱤ ᱟᱭ ᱵᱟ᱾ ᱦᱳᱭ, ᱩᱱᱤ ᱦᱩᱰᱤᱧ ᱫᱚ ᱫᱤᱫᱤ᱾ ᱩᱱ ᱫᱚ ᱫᱩᱲᱩᱵ ᱩᱛᱟᱹᱨ ᱮᱱᱟᱭ ᱪᱩᱯᱪᱟᱯ᱾ ᱛᱚ ᱦᱳᱭ, ᱥᱳᱱᱟ ᱫᱚ ᱯᱩᱨᱟᱹ ᱯᱷᱩᱞ ᱨᱮᱰᱤ ᱨᱮᱜᱮ ᱢᱮᱱᱟᱭᱟ ᱱᱟᱦᱟᱜ᱾ ᱦᱳᱭ᱾ ᱱᱟ, ᱞᱟᱦᱟ ᱵᱞᱚᱜ ᱨᱮ ᱢᱟ ᱞᱟᱹᱭ ᱞᱮᱫ ᱯᱮᱭᱟᱞᱤᱧ᱾ ᱫᱮᱠᱷᱟᱣ ᱠᱚ ᱢᱮ ᱩᱱᱠᱩ ᱥᱟᱠᱨᱚ ᱛᱟᱠᱚ ᱪᱮᱫ ᱠᱚ ᱵᱮᱱᱟᱣᱮᱫᱼᱟ ᱠᱚ᱾ ᱱᱚᱰᱮ ᱵᱟᱵᱟ ᱨᱮ᱾ ᱱᱚᱣᱟ ᱫᱚ ᱦᱚᱛᱚᱫ ᱟᱲᱟᱜ᱾ ᱠᱚᱸᱦᱰᱟ ᱟᱲᱟᱜ᱾ ᱠᱚᱸᱦᱰᱟ ᱟᱲᱟᱜ᱾ ᱵᱟᱲᱜᱮ ᱨᱮᱱᱟᱜ, ᱱᱚᱰᱮᱱᱟᱜ ᱜᱮ ᱥᱮ? ᱵᱟᱝ, ᱦᱟᱴ ᱠᱷᱚᱱᱟᱜ᱾ ᱦᱟᱴ ᱠᱷᱚᱱᱟᱜ ᱟᱹᱜᱩ ᱠᱟᱜ ᱯᱮ᱾ ᱛᱤᱱᱟᱹᱜ ᱠᱟᱹᱢᱤᱭᱮᱫᱼᱟ ᱠᱚ ᱥᱮᱛᱟᱜ ᱯᱟᱭᱟᱨ ᱨᱮᱜᱮ᱾ ᱛᱮᱧᱟᱝ ᱞᱟᱹᱜᱤᱫ ᱱᱚᱣᱟ ᱫᱚ᱾ ᱟᱲᱟᱜ ᱠᱚ ᱨᱟᱜ ᱫᱟ᱾ ᱡᱷᱩᱱᱩᱠ ᱢᱩᱱᱩᱠ ᱢᱤᱫᱴᱤᱡ ᱥᱟᱵ ᱠᱮᱫ ᱠᱚᱣᱟᱢ ᱥᱮ? ᱦᱮᱸ? ᱡᱷᱩᱱᱩᱠ᱾ ᱪᱚᱞᱚ᱾ ᱥᱮ ᱩᱭᱦᱟᱹᱨ ᱟᱠᱟᱢ ᱥᱮ ᱢᱤᱫ ᱡᱚᱠᱷᱮᱡ ᱤᱫᱤ ᱞᱮᱫᱮᱭᱟᱢ ᱨᱚᱠᱚᱡ ᱦᱟᱞᱟᱝ? ᱡᱟᱦᱟᱸ ᱢᱟ ᱧᱟᱢ ᱦᱚᱪᱚ ᱠᱮᱫᱮᱭᱟ᱾ ᱫᱩᱥᱨᱟ ᱤᱫᱤ ᱢᱮᱭᱟ, ᱪᱚᱞᱚ, ᱱᱤᱛᱚᱜ ᱫᱚᱠᱚ ᱧᱟᱢᱚᱜ ᱠᱟᱱᱟ᱾ ᱧᱟᱢᱚᱜ ᱠᱟᱱᱟ᱾ ᱥᱟᱹᱨᱤ? ᱪᱟᱞᱟᱜ ᱟᱞᱟᱝ ᱵᱚᱸᱜᱟ ᱪᱟᱵᱟ ᱞᱟᱹᱜᱤᱫ, ᱪᱚᱞᱚ᱾ ᱦᱚᱸ, ᱦᱚᱸ, ᱴᱷᱤᱠ ᱜᱮᱭᱟ᱾ ᱪᱮᱫ ᱦᱚᱸ ᱵᱟᱝ ᱧᱟᱢᱟᱢ, ᱠᱷᱟᱹᱞᱤ ᱚᱸᱰᱮ᱾ ᱠᱷᱟᱹᱞᱤ ᱠᱷᱟᱴᱟ ᱦᱚᱪᱚ ᱠᱮᱫᱤᱧᱟᱭ᱾ ᱢᱤᱫᱴᱮᱡ ᱨᱮ ᱛᱚᱢ ᱧᱟᱢ ᱠᱮᱫᱮᱭᱟ᱾ ᱦᱚᱸ, ᱢᱤᱫᱴᱮᱡ ᱵᱟᱨᱭᱟ ᱫᱚ ᱧᱟᱢ ᱞᱮᱫ ᱠᱚᱣᱟᱧ ᱚᱵᱚᱥᱥᱚ᱾ ᱛᱚ ᱛᱮᱦᱮᱧ ᱫᱚ ᱵᱟᱸᱫ ᱞᱟᱝ ᱚᱱᱟ᱾ ᱦᱮᱸ? ᱵᱟᱸᱫ᱾ ᱵᱟᱸᱫ ᱚᱠᱟ ᱫᱷᱟᱨᱮ? ᱱᱚᱰᱮ᱾ ᱱᱚᱰᱮ ᱢᱟ ᱫᱟᱜ ᱯᱮᱨᱮᱡ ᱟᱠᱟᱱᱟ᱾ ᱚᱸᱰᱮ ᱜᱮ ᱛᱚ ᱢᱚᱡᱟ ᱵᱩᱡᱷᱟᱹᱜᱼᱟ᱾ ᱚᱸᱰᱮ ᱜᱮ᱾ ᱡᱮ ᱫᱟᱜ ᱠᱚᱢ ᱨᱮ ᱛᱟᱦᱮᱸ ᱞᱮᱠᱷᱟᱱ ᱥᱟᱵ ᱜᱟᱱᱚᱜᱼᱟ᱾ ᱱᱚᱰᱮ ᱢᱟ ᱯᱟᱭᱨᱟ ᱦᱚᱪᱚᱭ ᱢᱤᱫᱴᱮᱱ ᱦᱚᱸ ᱵᱟᱭ ᱧᱟᱢᱚᱜᱼᱟ᱾ ᱜᱟᱰᱟ᱾ ᱫᱟᱜ ᱢᱟ ᱤᱱᱟᱹᱜ ᱵᱟᱝ ᱛᱟᱦᱮᱱ ᱠᱟᱛᱷᱟ, ᱥᱤᱵᱚᱞᱮᱫ ᱛᱟᱦᱮᱱᱟ ᱫᱟᱜ ᱛᱮᱜᱮ᱾ ᱢᱟᱢᱟ᱾ ᱤᱱᱟᱹ ᱨᱮᱜᱮ ᱦᱩᱭᱱᱟ᱾ ᱪᱮᱫ ᱪᱤᱠᱟᱹᱜᱼᱟ? ᱦᱟᱱᱮ ᱫᱤᱫᱤ, ᱢᱟᱢᱟ ᱫᱚ ᱱᱤᱛᱚᱜ ᱫᱚᱢᱮ ᱨᱟᱹᱥᱠᱟᱹ ᱨᱮ ᱢᱮᱱᱟᱭᱟ ᱱᱟ᱾ ᱠᱷᱟᱹᱞᱤ ᱠᱷᱮᱞᱮᱜᱼᱟᱭ ᱱᱚᱰᱮ᱾ ᱦᱳᱭ, ᱱᱤᱭᱟᱹ ᱴᱟᱭᱤᱢ ᱨᱮᱜᱮ ᱦᱟᱹᱠᱩ ᱢᱟᱱᱮ ᱢᱟᱲᱟᱝ ᱫᱷᱟᱣ ᱞᱟᱹᱭ ᱞᱮᱠᱷᱟᱱ ᱢᱟ ᱰᱩᱠᱨᱟ ᱵᱟᱦᱟᱨ ᱨᱮ ᱦᱮᱡ ᱞᱮᱱᱟ᱾ ᱱᱤᱛᱚᱜ ᱜᱮ ᱦᱟᱹᱠᱩ ᱫᱚ᱾ ᱮᱱᱟᱝ ᱢᱟ ᱧᱮᱞ ᱞᱮᱭᱟ ᱯᱮ ᱥᱳᱱᱟ ᱜᱮᱴᱟᱯ, ᱟᱨ ᱤᱧᱟᱹᱜ ᱧᱮᱞ ᱛᱟᱵᱚᱱ ᱯᱮ᱾ ᱱᱚᱜᱼᱚᱭ ᱱᱤᱛᱚᱜ ᱤᱧ ᱛᱩᱯᱩ ᱵᱟᱲᱟ ᱠᱟᱛᱮ, ᱥᱟᱡ ᱥᱟᱯᱲᱟᱣ ᱠᱟᱛᱮ ᱨᱮᱰᱤ᱾ ᱟᱨ ᱱᱚᱣᱟ ᱫᱚ ᱢᱟ ᱜᱮ ᱟᱹᱜᱩ ᱠᱟᱫᱤᱧᱟ ᱱᱟᱣᱟᱱᱟᱜ᱾ ᱟᱨ ᱱᱤᱛᱚᱜ ᱫᱚ ᱱᱚᱜᱼᱚᱭ ᱱᱚᱰᱮ ᱡᱚᱢᱟᱜ ᱜᱩᱲᱟᱹᱭ ᱤᱧ ᱵᱤᱴᱤ ᱞᱟᱹᱜᱤᱫ᱾ ᱟᱨ ᱵᱤᱴᱤᱭᱟᱜ ᱫᱚ ᱟᱛᱟ ᱯᱟᱛᱟ ᱵᱟᱹᱱᱩᱜᱼᱟ, ᱩᱱᱤ ᱫᱚ ᱱᱚᱰᱮ ᱦᱮᱡ ᱠᱟᱛᱮ ᱠᱷᱟᱹᱞᱤ ᱠᱷᱮᱞ ᱨᱮᱜᱮ ᱢᱮᱱᱟᱭᱟ᱾ ᱱᱩ ᱠᱟᱹᱴᱤᱡ ᱪᱩᱞᱩᱝ ᱫᱮᱠᱷᱟᱣ ᱟᱹᱜᱩᱭ ᱢᱮᱥᱮ ᱪᱤᱠᱟᱹᱭᱮᱫᱼᱟᱭ᱾ ᱪᱮᱫ ᱪᱤᱠᱟᱹᱭᱮᱫᱼᱟᱭ ᱢᱟᱢᱟ ᱫᱚ? ᱫᱩᱲᱩᱵ ᱧᱮᱞ ᱯᱮ, ᱫᱩᱲᱩᱵ᱾ ᱩᱱᱤ ᱫᱚ ᱟᱡᱟᱜ ᱫᱩᱱᱤᱭᱟᱹ ᱨᱮ ᱢᱮᱱᱟᱭᱟ, ᱵᱮᱥᱛᱚ ᱜᱮᱭᱟᱭ᱾ ᱟᱨ ᱛᱤᱱᱟᱹᱜ ᱠᱟᱹᱢᱤᱜᱼᱟᱭ᱾ ᱟᱹᱰᱤ ᱠᱟᱹᱢᱤ ᱜᱤᱫᱽᱨᱟᱹ ᱠᱟᱱᱟᱭ᱾ ᱦᱮᱸ᱾ ᱢᱟᱢᱟ, ᱠᱟᱹᱢᱤ ᱟᱢ? ᱟᱹᱰᱤ ᱪᱚᱨᱚᱠ ᱢᱚᱡᱟ ᱵᱩᱡᱷᱟᱹᱜᱼᱟ, ᱦᱚᱨᱦᱚ ᱠᱟᱫᱮᱭᱟ ᱠᱚ ᱛᱚ ᱟᱹᱰᱤ ᱜᱟᱱ ᱦᱚᱲ ᱛᱮ᱾ ᱟᱨ ᱱᱚᱰᱮ ᱪᱚᱸᱫᱟ ᱪᱷᱩᱴᱟᱹᱣ ᱠᱟᱱᱟᱭ ᱱᱩᱭ᱾ ᱪᱮᱫ ᱪᱚᱸᱫᱟᱭᱮᱫ ᱟᱢ ᱱᱚᱣᱟ ᱫᱚ? ᱟᱲᱟᱜ᱾ ᱠᱚᱸᱦᱰᱟ ᱟᱲᱟᱜ᱾ ᱦᱮᱸ᱾ ᱟᱹᱰᱤ ᱪᱚᱨᱚᱠ ᱛᱮᱭᱟᱨ ᱵᱟᱰᱟᱭ ᱜᱮ ᱱᱟ᱾ ᱟᱹᱰᱤ ᱫᱤᱱ ᱯᱚᱨᱮ ᱡᱚᱢᱟᱹᱧ ᱟᱢᱟᱜ ᱛᱤ ᱨᱮᱱᱟᱜ᱾ ᱦᱳᱭ᱾ ᱢᱟᱲᱟᱝ ᱫᱷᱟᱣ ᱱᱚᱣᱟ ᱜᱮ ᱡᱚᱢ ᱞᱮᱭ᱾ ᱱᱤᱭᱟᱹ ᱡᱟᱠᱷᱟ ᱦᱚᱸ᱾ ᱥᱯᱮᱥᱟᱞ ᱩᱛᱩ᱾ ᱦᱮᱸ, ᱢᱟᱢᱟ, ᱱᱚᱣᱟ ᱡᱚᱢ ᱦᱩᱭᱩᱜᱼᱟ, ᱦᱤᱡᱩᱜ᱾ ᱦᱤᱡᱩᱜ, ᱤᱧ ᱴᱷᱮᱱ ᱦᱤᱡᱩᱜ᱾ ᱡᱚᱢ ᱥᱟᱱᱟᱭᱮᱫ᱾ ᱨᱮᱸᱜᱮᱡ ᱠᱟᱱᱟ᱾ ᱚᱱᱛᱮ ᱨᱮᱦᱚᱸ ᱜᱟᱱᱚᱜ ᱜᱮᱭᱟ᱾ ᱚᱸᱰᱮ ᱠᱷᱚᱡ ᱜᱟᱱᱚᱜ ᱜᱮᱭᱟ, ᱦᱳᱭ᱾ ᱚᱱᱛᱮ ᱨᱮ ᱵᱟᱹᱱᱩᱜᱼᱟ? ᱚᱠᱚᱭ? ᱟᱜᱮ ᱧᱮᱞᱮᱭᱟ ᱥᱤᱵᱤᱞ ᱠᱟᱱᱟ ᱥᱮ ᱵᱟᱝᱟ᱾ ᱪᱮᱫ ᱠᱚ ᱮᱢᱟᱹᱧ ᱠᱟᱱᱟ ᱠᱟᱱᱟ? ᱦᱮᱸ᱾ ᱪᱮᱫ ᱮᱢ ᱠᱟᱜ ᱢᱮᱭᱟ ᱢᱟᱢᱟ ᱫᱟᱫᱩ ᱫᱚ? ᱫᱮ᱾ ᱫᱮ, ᱤᱧ ᱡᱚᱢ, ᱤᱧ ᱡᱚᱢ᱾ ᱢᱟᱢᱟ᱾ ᱥᱟᱵ, ᱥᱟᱵ, ᱱᱚᱰᱮ, ᱱᱚᱰᱮ, ᱥᱟᱵ, ᱱᱚᱰᱮ, ᱥᱟᱵ ᱢᱮ, ᱥᱟᱵ ᱢᱮ, ᱥᱟᱵ ᱢᱮ᱾ ᱪᱟᱯ, ᱪᱟᱯ, ᱦᱮᱸ᱾ ᱱᱩᱭ ᱦᱚᱸ ᱪᱟᱯᱟᱫ ᱜᱤᱰᱤ ᱜᱮᱭᱟᱭ᱾ ᱛᱮᱦᱮᱧ ᱪᱤᱠᱟᱹ ᱫᱚ ᱪᱚ ᱦᱚᱲᱚ ᱟᱠᱟᱭ᱾ ᱚᱠᱟ? ᱚᱱᱟ ᱥᱟᱠᱚᱢ ᱠᱚ᱾ ᱚ ᱦᱚ᱾ ᱦᱮᱸ? ᱱᱟᱭ᱾ ᱱᱟᱭ, ᱱᱟᱭ, ᱱᱟᱭ᱾ ᱱᱟᱭ, ᱱᱟᱭ᱾ ᱢᱟᱢᱟ, ᱦᱟᱱᱮ, ᱦᱟᱱᱮ᱾ ᱢᱟᱢᱟ, ᱱᱟᱭ᱾ ᱱᱟᱭ, ᱱᱟᱭ, ᱱᱟᱭ᱾ ᱱᱚᱜᱼᱚᱭ, ᱱᱚᱜᱼᱚᱭ᱾ ᱱᱚᱜᱼᱚᱭ ᱡᱮ, ᱱᱚᱜᱼᱚᱭ, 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 ᱱᱚᱜᱼᱚᱭ᱾ ᱵᱟᱭ ᱥᱟᱵᱟ, ᱵᱟᱭ ᱥᱟᱵᱟ᱾ ᱱᱟᱭ, ᱱᱟᱭ, ᱢᱟᱢᱟ, ᱱᱟᱭ᱾ ᱪᱮᱫ ᱡᱚᱡᱚ ᱠᱟᱡ? ᱡᱚᱡᱚ᱾ ᱱᱚᱣᱟ ᱫᱚ ᱵᱤᱱᱟ ᱵᱩᱞᱩᱝ ᱛᱮ ᱡᱚᱢ ᱦᱩᱭᱩᱜᱼᱟ᱾ ᱱᱚᱜᱼᱚᱭ ᱡᱮ ᱵᱚᱸᱜᱟ ᱦᱩᱭᱱᱟ, ᱧᱮᱞ ᱠᱮᱜᱼᱟ ᱯᱮ, ᱤᱧ ᱦᱚᱸ ᱵᱟᱰᱟᱭ ᱫᱤᱧ, ᱱᱚᱣᱟ ᱫᱚ ᱯᱟᱛᱟ ᱵᱚᱸᱜᱟ ᱛᱟᱠᱚ᱾ ᱟᱨ ᱯᱟᱛᱟ ᱵᱚᱸᱜᱟ ᱨᱮᱫᱚ ᱱᱚᱜᱼᱚᱭ ᱡᱮ ᱱᱚᱣᱟ ᱵᱚᱸᱜᱟ ᱟᱹᱣᱨᱤ ᱦᱩᱭ ᱵᱷᱳᱨ ᱵᱟᱠᱚ ᱡᱚᱢᱟ ᱠᱚ᱾ ᱡᱚᱛᱚ ᱱᱟᱦᱟᱜ ᱟᱠᱚ ᱡᱮ ᱢᱟᱢᱚ ᱛᱟᱠᱚ ᱢᱮᱱᱟᱜ ᱠᱚᱣᱟ ᱜᱩᱥᱴᱤ, ᱩᱱᱠᱩ ᱩᱞ ᱦᱚᱸ ᱵᱟᱠᱚ ᱡᱚᱢ ᱫᱟᱲᱮᱭᱟᱜ ᱠᱟᱱᱟ᱾ ᱱᱤᱛᱚᱜ ᱵᱚᱸᱜᱟ ᱠᱮᱜᱼᱟ ᱠᱚ, ᱱᱤᱛᱚᱜ ᱡᱚᱢ ᱫᱟᱲᱮᱭᱟᱜ ᱠᱚ᱾ ᱱᱤᱛᱚᱜ ᱱᱚᱣᱟ ᱵᱟᱲᱟᱭ ᱞᱮ? ᱯᱨᱚᱥᱟᱫ᱾ ᱵᱟᱝᱟ, ᱤᱧ ᱦᱚᱸ ᱵᱟᱝ ᱵᱟᱲᱟᱭ᱾ ᱦᱳᱭ, ᱦᱳᱭ, ᱛᱚ ᱩᱛᱩᱭ ᱢᱟ᱾ ᱞᱚᱞᱚ ᱧᱚᱜ ᱢᱮ᱾ ᱟᱜᱮ ᱡᱚᱢᱮ, ᱡᱚᱢᱮ, ᱡᱚᱢᱮ᱾ ᱱᱚᱝᱠᱟ, ᱱᱚᱝᱠᱟ, ᱱᱚᱝᱠᱟ᱾ ᱟᱫᱚ᱾ ᱢᱟᱢᱟ, ᱡᱚᱢ ᱢᱮ᱾ ᱥᱤᱵᱤᱞ, ᱥᱤᱵᱤᱞ, ᱱᱟᱭ, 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 ᱱᱟᱭ᱾ ᱢᱟᱢᱟ, ᱱᱟᱭ᱾ ᱵᱩᱡᱷᱟᱹᱣ ᱧᱟᱢ ᱠᱮᱫᱟ᱾ ᱱᱚᱜᱼᱚᱭ ᱱᱤᱛᱚᱜ ᱯᱨᱚᱥᱟᱫ ᱦᱮᱡ ᱥᱮᱴᱮᱨ ᱟᱠᱟᱱᱟ, ᱵᱷᱳᱜᱽ ᱡᱚᱢᱮᱫᱼᱟ ᱞᱮ᱾ ᱱᱚᱣᱟ ᱫᱚ ᱢᱮᱱᱟᱜᱼᱟ ᱛᱟᱵᱮᱱ ᱠᱚ, ᱛᱟᱨᱯᱚᱨᱮ ᱯᱷᱚᱞ ᱠᱚ, ᱟᱨᱚ ᱢᱤᱥᱴᱤ ᱠᱚ, ᱦᱳᱭ, ᱠᱟᱭᱨᱟ ᱠᱚ᱾ ᱱᱚᱣᱟ ᱫᱚ ᱵᱤᱴᱤ ᱡᱚᱢᱮᱜᱼᱟ? ᱯᱨᱚᱥᱟᱫ ᱫᱚ ᱡᱚᱢᱮᱜᱼᱟ ᱱᱟ ᱢᱟᱢᱟ? ᱢᱟᱢᱟ, ᱴᱮᱥᱴᱤ ᱵᱩᱡᱷᱟᱹᱣᱮᱜ ᱟᱢ? ᱢᱟᱢᱟ ᱫᱚ ᱯᱩᱨᱟᱹ, ᱤᱧ ᱫᱚ ᱵᱷᱟᱵᱤ ᱛᱟᱦᱮᱱᱤᱧ ᱵᱳᱨᱤᱝᱚᱜᱼᱟᱭ ᱠᱤ ᱨᱟᱜᱟᱭ᱾ ᱛᱟᱨᱯᱚᱨ ᱧᱮᱞ ᱠᱮᱫᱟᱹᱧ ᱱᱟ, ᱴᱷᱤᱠ ᱴᱷᱟᱠ ᱜᱮ ᱮᱠᱫᱚᱢ᱾ ᱱᱚᱰᱮ ᱡᱩᱲᱤ ᱢᱮᱱᱟᱜ ᱠᱚ ᱛᱟᱭᱟ ᱛᱚ᱾ ᱟᱨ ᱱᱚᱰᱮ ᱵᱟᱹᱵᱩ ᱦᱚᱸ ᱡᱚᱢ ᱫᱩᱲᱩᱵ ᱟᱠᱟᱱᱟᱭ, ᱟᱨ ᱥᱟᱶᱛᱮ ᱦᱟᱱᱮ ᱟᱨ ᱢᱤᱫᱴᱟᱝ ᱵᱤᱴᱤ᱾ ᱛᱚ ᱯᱨᱚᱥᱟᱫ ᱯᱨᱚᱥᱟᱫ ᱠᱚᱢᱟ ᱡᱚᱢ ᱠᱮᱜᱼᱟ ᱞᱮ, ᱧᱮᱞ ᱠᱮᱜᱼᱟ ᱯᱮ᱾ ᱛᱚ ᱚᱱᱟ ᱛᱟᱭᱱᱚᱢ ᱠᱟᱹᱴᱤᱡ ᱪᱩᱞᱩᱝ ᱦᱮᱡ ᱠᱟᱱᱟᱞᱮ ᱱᱚᱱᱛᱮ ᱨᱮ ᱵᱟᱦᱟᱨ ᱥᱮᱱ ᱯᱷᱳᱴᱳ ᱩᱴᱷᱟᱹ ᱞᱟᱹᱜᱤᱫ᱾ ᱛᱚ ᱢᱟ ᱟᱨ ᱢᱟᱢᱤ ᱥᱟᱞᱟᱜ ᱠᱤᱪᱷᱩ ᱯᱷᱳᱴᱳ ᱩᱴᱷᱟᱹ ᱠᱮᱜᱼᱟ ᱞᱮ᱾ ᱛᱚ ᱢᱟ ᱛᱤᱠᱤᱱ ᱫᱚ ᱪᱟᱞᱟᱣᱮᱱᱟ ᱠᱤᱱ᱾ ᱱᱤᱛᱚᱜ ᱫᱚ ᱥᱳᱱᱟ ᱟᱨ ᱤᱧ ᱠᱟᱹᱴᱤᱡ ᱯᱷᱳᱴᱳ ᱠᱚ ᱩᱴᱷᱟᱹᱜ ᱤᱧ ᱟᱨᱠᱤ᱾ ᱟᱹᱰᱤ ᱫᱤᱱ ᱠᱷᱚᱱ ᱢᱟᱱᱮ ᱠᱟᱯᱚᱞ ᱯᱷᱳᱴᱳ ᱵᱟᱹᱞᱤᱧ ᱩᱴᱷᱟᱹ ᱫᱟᱲᱮᱭᱟᱜ ᱠᱟᱱᱟᱞᱤᱧ ᱵᱤᱴᱤ ᱠᱷᱟᱹᱛᱤᱨ ᱛᱮ᱾ ᱟᱨ ᱱᱚᱰᱮ ᱵᱟᱹᱵᱩ ᱧᱟᱢ ᱟᱠᱟᱫᱤᱧ ᱠᱮᱢᱮᱨᱟ ᱥᱟᱵ ᱞᱟᱹᱜᱤᱫ᱾ ᱛᱚ ᱫᱮᱠᱷᱤ ᱛᱤᱱᱟᱹᱜ ᱴᱟ ᱩᱴᱷᱟᱹ ᱜᱟᱱᱚᱜ ᱠᱟᱱᱟ ᱱᱟᱦᱟᱜ᱾ ᱟᱨ ᱡᱷᱚᱛᱚ ᱯᱷᱳᱴᱳ ᱤᱧ FB ᱨᱮᱜᱮ ᱯᱳᱥᱴ ᱠᱮᱜ ᱤᱧ ᱱᱟᱦᱟᱜ᱾ ᱚᱠᱚᱭ ᱠᱚ FB ᱨᱮ ᱵᱟᱹᱱᱩᱜ ᱯᱮᱭᱟ, FB ᱨᱮ ᱪᱟᱞᱟᱣ ᱠᱟᱛᱮ ᱯᱷᱚᱞᱳ ᱫᱟᱲᱮᱧᱟ ᱯᱮ᱾ ᱚᱸᱰᱮ ᱦᱩᱰᱤᱧ ᱦᱩᱰᱤᱧ ᱵᱷᱤᱰᱤᱭᱳ ᱛᱟᱦᱮᱱ ᱜᱮᱭᱟ, ᱵᱟᱠᱷᱟᱱ ᱯᱷᱳᱴᱳ ᱠᱚ ᱛᱟᱦᱮᱱ ᱜᱮᱭᱟ᱾ ᱛᱚ ᱱᱚᱜᱼᱚᱭ ᱱᱚᱰᱮ ᱯᱷᱳᱴᱳ ᱥᱩᱴ ᱪᱟᱹᱞᱩᱜ ᱠᱟᱱᱟ᱾ ᱟᱨ ᱞᱳᱠᱮᱥᱚᱱ ᱴᱟ ᱧᱮᱞ ᱛᱟᱵᱚᱱ ᱯᱮ, ᱛᱤᱱᱟᱹᱜ ᱪᱚᱨᱚᱠ ᱵᱩᱡᱷᱟᱹᱜ ᱠᱟᱱᱟ ᱱᱟ? ᱛᱤᱱᱟᱹᱜ ᱪᱚᱨᱚᱠ ᱞᱳᱠᱮᱥᱚᱱ ᱧᱮᱞᱚᱜ ᱠᱟᱱᱟ ᱱᱚᱰᱮ᱾ ᱦᱳᱭ᱾ ᱯᱩᱨᱟᱹ ᱱᱚᱣᱟ ᱫᱟᱨᱮ ᱴᱟ ᱧᱮᱞ ᱢᱮ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱯᱷᱟᱸᱠᱟ ᱛᱟᱦᱮᱸ ᱞᱮᱱᱟ, ᱢᱟᱱᱮ ᱯᱷᱟᱸᱠᱟ ᱩᱛᱟᱹᱨᱚᱜ ᱟᱞᱟᱝ ᱵᱤᱞ ᱠᱮ, ᱚᱠᱚᱭ ᱵᱟᱲᱟᱭ ᱞᱮᱭᱟ, ᱵᱟᱠᱷᱟᱱ ᱢᱟ ᱟᱞᱟᱝ ᱢᱟ ᱵᱷᱤᱰᱤᱭᱳ ᱯᱷᱤᱰᱤᱭᱳ ᱠᱚ ᱵᱮᱱᱟᱣ ᱠᱮᱭᱟ ᱞᱤᱧ᱾ ᱦᱳᱭ, ᱟᱹᱞᱤᱧ ᱪᱮᱫ ᱫᱚ ᱯᱨᱤᱯᱟᱨᱮᱥᱚᱱ ᱠᱟᱛᱮ ᱵᱟᱹᱞᱤᱧ ᱦᱮᱡ ᱠᱟᱱᱟ᱾ ᱵᱷᱟᱹᱵᱤ ᱜᱮᱭᱟᱞᱤᱧ, ᱟᱨᱟᱢ ᱥᱮ ᱦᱤᱡᱩᱜ ᱟᱹᱞᱤᱧ, ᱵᱚᱸᱜᱟ ᱵᱩᱨᱩ ᱠᱚ ᱢᱮᱱᱟᱜᱼᱟ᱾ ᱪᱚᱞᱚ, ᱵᱟᱨᱭᱟ ᱜᱟᱱ ᱯᱷᱳᱴᱳ ᱩᱴᱷᱟᱹ ᱠᱟᱛᱮ ᱪᱟᱞᱟᱣ ᱦᱩᱭᱩᱜᱼᱟ᱾ ᱦᱳᱭ᱾ ᱜᱮᱫ ᱵᱟᱞᱟ ᱫᱚ ᱦᱩᱥᱤᱭᱟᱹᱨ ᱧᱚᱜ ᱛᱮ ᱜᱮᱫ ᱛᱟᱵᱚᱱ ᱯᱮ᱾ ᱢᱟᱱᱮ ᱵᱤᱱᱴᱷᱤ ᱛᱷᱩᱲᱩ ᱞᱮᱱᱠᱷᱟᱱ ᱫᱚ ᱡᱤᱞ ᱮᱴᱟᱜ ᱥᱮᱱ ᱫᱟᱹᱲᱟ, ᱞᱮᱸᱡᱮᱨᱚᱜ ᱜᱮ᱾ ᱵᱟᱝᱟ, ᱛᱟᱨᱯᱚᱨᱮ ᱤᱭᱟᱹ ᱦᱟᱸᱜ, ᱪᱮᱫ ᱠᱚᱢ ᱪᱟᱹᱞᱩ ᱟᱠᱟᱫᱟ? ᱦᱮᱸ᱾ ᱠᱟᱨᱴᱩᱱ ᱪᱟᱹᱞᱩ ᱢᱮ, ᱠᱟᱨᱴᱩᱱ, ᱠᱟᱨᱴᱩᱱ᱾ ᱠᱤᱪᱷᱩ ᱞᱟᱹᱜᱤᱫ᱾ ᱦᱮᱸ? ᱦᱮᱸ᱾ 20 ᱠᱤᱞᱳ ᱜᱟᱱ ᱦᱩᱭᱩᱜᱼᱟ᱾ ᱰᱷᱮᱨ ᱜᱮ ᱦᱩᱭᱩᱜᱼᱟ᱾ ᱦᱮᱸ? ᱰᱷᱮᱨᱚᱜᱼᱟ᱾ 20 ᱠᱷᱚᱱ ᱫᱚ ᱪᱮᱛᱟᱱ ᱨᱮ᱾ ᱜᱟᱱᱚᱜ ᱜᱮᱭᱟ ᱯᱚᱴᱚᱞ᱾ ᱯᱮᱲᱟ ᱡᱩᱫᱤ ᱟᱫᱚ ᱵᱟᱭ ᱜᱟᱱ ᱟᱢ ᱫᱚ? ᱪᱮᱫ ᱟᱫᱚ ᱦᱩᱭᱱᱟ? ᱟᱢ ᱡᱚᱢᱟ ᱢᱟᱢᱟ? ᱟᱫᱚ ᱩᱱᱤ ᱦᱚᱸ ᱱᱟᱦᱟᱜ ᱵᱷᱟᱹᱜᱽᱱᱟᱹ ᱠᱟᱱ ᱜᱮ ᱛᱟᱯᱮᱭᱟᱭ᱾ ᱦᱳᱭ᱾ ᱱᱚᱰᱮ ᱜᱮ ᱤᱧ ᱜᱮ ᱮᱢᱟᱹᱧ ᱢᱮ, ᱩᱱᱤ ᱫᱚ ᱡᱟᱶᱟᱭ ᱮᱱᱛᱮ ᱠᱚᱫᱚ ᱨᱩᱢ ᱨᱮ ᱥᱮ ᱱᱚᱰᱮ? ᱦᱮᱸ, ᱡᱟᱶᱟᱭ ᱛᱟᱠᱚ ᱠᱚ ᱨᱩᱢ ᱨᱮ᱾ ᱦᱮᱸ, ᱦᱟᱸᱰᱮ, ᱦᱟᱸᱰᱮ ᱡᱟᱶᱟᱭ᱾ ᱴᱟᱴᱟ᱾ ᱡᱚᱱᱰᱨᱟ ᱠᱚ ᱵᱚᱫᱢᱟᱥᱤ᱾ ᱱᱚᱣᱟ, ᱦᱳᱭ, ᱱᱚᱣᱟ᱾ ᱛᱚ ᱮᱱᱟᱝ ᱢᱟ ᱧᱮᱞ ᱠᱮᱜᱼᱟ ᱯᱮ, ᱯᱷᱳᱴᱳ ᱥᱩᱴ ᱮᱫ ᱛᱟᱦᱮᱱᱟᱞᱮ, ᱯᱷᱳᱴᱳ ᱠᱚ ᱩᱴᱷᱟᱹᱣ ᱵᱟᱲᱟ ᱠᱟᱛᱮ, ᱛᱟᱨᱯᱚᱨᱮ ᱡᱚᱢ ᱵᱟᱲᱟ ᱠᱮᱫ ᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ ᱱᱚᱜᱼᱚᱭ ᱱᱤᱛᱚᱜ ᱪᱟᱞᱟᱜ ᱠᱟᱱᱟᱞᱮ ᱫᱟᱬᱟᱱ᱾ ᱟᱨ ᱱᱚᱜᱼᱚᱭ ᱧᱮᱞ ᱛᱟᱵᱚᱱ ᱯᱮ, ᱱᱚᱱᱛᱮᱱᱟᱜ ᱦᱚᱲ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱯᱟᱹᱪᱷᱞᱟᱹ ᱨᱮ ᱢᱮᱱᱟᱜ ᱠᱤᱱᱟ ᱱᱟᱦᱟᱜ ᱵᱤᱴᱤ ᱟᱨ ᱥᱳᱱᱟ᱾ ᱛᱚ ᱱᱤᱛᱚᱜ ᱫᱟᱬᱟᱱ ᱥᱮᱱᱚᱜ ᱠᱟᱱᱟᱞᱮ ᱜᱟᱰᱟ᱾ ᱮᱭ, ᱤᱧ ᱫᱚ ᱦᱟᱹᱵᱤᱡ ᱜᱮ ᱩᱱᱠᱤᱱ ᱫᱚ ᱟᱹᱣᱨᱤ ᱥᱮᱴᱮᱨᱚᱜᱼᱟ ᱠᱤᱱ ᱱᱟᱦᱟᱜ᱾ ᱢᱟᱢᱟ᱾ ᱛᱷᱤᱨ ᱟᱠᱟᱱᱟᱭ᱾ ᱛᱚ ᱱᱚᱜᱼᱚᱭ ᱯᱷᱟᱭᱱᱟᱞᱤ ᱦᱮᱡ ᱥᱮᱴᱮᱨ ᱟᱠᱟᱱᱟᱞᱮ᱾ ᱱᱚᱜᱼᱚᱭ ᱱᱚᱣᱟ ᱧᱮᱧᱮᱞ ᱜᱮ ᱦᱮᱡ ᱠᱟᱱᱟᱞᱮ, ᱢᱮᱱᱠᱷᱟᱱ ᱱᱤᱛᱚᱜ ᱜᱟᱰᱟ ᱨᱮᱫᱚ ᱚᱱᱠᱟ ᱫᱟᱜ ᱵᱟᱹᱱᱩᱜᱼᱟ ᱱᱟ, ᱨᱚᱦᱚᱲ ᱨᱚᱦᱚᱲ ᱜᱟᱰᱟ᱾ ᱛᱚ ᱞᱟᱛᱟᱨ ᱫᱷᱟᱹᱵᱤᱡ ᱥᱮᱱ ᱞᱮᱱᱟᱢ ᱥᱮ ᱮᱱᱟ? ᱳ, ᱟᱹᱰᱤ ᱪᱚᱨᱚᱠ ᱱᱤᱛᱚᱜ ᱧᱮᱞᱚᱜ ᱠᱟᱱᱟ ᱱᱚᱰᱮᱱᱟᱜ ᱱᱟᱡᱟᱨᱟᱴᱟ ᱜᱮ ᱟᱞᱜᱟ ᱯᱩᱨᱟᱹ᱾ ᱱᱚᱰᱮ ᱛᱤᱸᱜᱩ ᱠᱟᱛᱮ ᱧᱮᱞ ᱟᱹᱰᱤ ᱢᱚᱡᱟ ᱵᱩᱡᱷᱟᱹᱜ ᱠᱟᱱᱟ᱾ ᱦᱮᱸ᱾ ᱵᱟᱥ᱾ ᱱᱚᱰᱮ ᱢᱤᱫ ᱡᱚᱠᱷᱟ ᱟᱹᱜᱩ ᱞᱤᱫᱤᱧᱟ ᱱᱩᱭ ᱤᱨᱤᱞ ᱠᱩᱲᱤ ᱛᱤᱧ᱾ ᱯᱩᱨᱟᱹ ᱥᱤᱛᱩᱝ ᱨᱮ ᱡᱟᱦᱟᱸ ᱠᱷᱟᱴᱟ ᱦᱚᱪᱚ ᱠᱟᱹᱫᱤᱧᱟ, ᱢᱤᱫᱴᱮᱱ ᱠᱤ ᱵᱟᱨᱭᱟ ᱨᱚᱠᱚᱡ ᱧᱟᱢ ᱞᱮᱫ ᱠᱚᱣᱟᱞᱤᱧ᱾ ᱞᱟᱹᱭ ᱠᱮᱜᱼᱟ, "ᱟᱹᱰᱤ ᱜᱟᱱ ᱨᱚᱠᱚᱡ ᱢᱮᱱᱟᱜ ᱠᱚᱣᱟ, ᱪᱚᱞᱚ ᱛᱮᱧᱟᱝ᱾" ᱤᱧ ᱦᱚᱸ ᱞᱚᱵ ᱟᱥᱟ ᱨᱮ ᱦᱮᱡ ᱟᱠᱟᱱᱤᱧ, ᱥᱟᱵ ᱠᱚᱣᱟᱧ᱾ ᱢᱮᱱᱟᱜ ᱠᱚᱣᱟ ᱱᱚᱜᱼᱚᱭ ᱱᱚᱰᱮ᱾ ᱵᱟᱝ, ᱵᱟᱝ, ᱟᱨ ᱟᱢᱟᱜ ᱠᱟᱛᱷᱟ ᱨᱮ ᱵᱟᱝ᱾ ᱚᱱᱟ ᱫᱚ ᱟᱨᱚ ᱠᱚ ᱱᱤᱛᱚᱜ ᱠᱚ ᱧᱟᱢᱚᱜ ᱠᱟᱱᱟ, ᱪᱚᱞᱚ᱾ ᱦᱚ, ᱦᱚ, ᱪᱟᱞᱟᱜ, ᱪᱚᱞᱚ, ᱪᱚᱞᱚ᱾ ᱧᱟᱢᱚᱜ ᱠᱟᱱᱟ, ᱪᱚᱞᱚ᱾ ᱱᱚᱜᱼᱚᱭ ᱱᱤᱛᱚᱜ ᱥᱤᱸᱜᱟᱹᱲ ᱵᱮᱲᱟ ᱪᱟᱞᱟᱜ ᱵᱤᱱ᱾ ᱚᱱᱟ ᱴᱟᱭᱤᱢ ᱨᱮᱢᱟ ᱥᱤᱛᱩᱝ ᱨᱮ, ᱱᱤᱛᱚᱜ ᱫᱚ ᱟᱹᱰᱤ ᱪᱚᱨᱚᱠ ᱧᱟᱢᱟᱵᱤᱱ ᱦᱟᱸᱜ᱾ ᱞᱟᱸᱜᱟ ᱵᱟᱢ ᱞᱟᱸᱜᱟᱜᱼᱟ᱾ ᱪᱮᱫ ᱢᱚᱱᱮ ᱛᱮ ᱞᱟᱸᱫᱟ ᱟᱸᱡᱚᱢᱚᱜ ᱠᱟᱱᱟ? ᱦᱟᱹᱛᱤ, ᱦᱟᱹᱛᱤ, ᱦᱟᱹᱛᱤ᱾ ᱪᱮᱫ ᱢᱚᱱᱮ ᱛᱮ ᱞᱟᱸᱫᱟᱭᱮᱜᱼᱟ ᱚᱱᱠᱟ ᱫᱚ ᱥᱮᱨᱚᱢ? ᱪᱮᱫ ᱞᱟᱸᱫᱟᱭᱟ ᱢᱟᱢᱟ? ᱢᱚᱡᱟ ᱵᱩᱡᱷᱟᱹᱣ ᱫᱟᱬᱟᱱ ᱠᱟᱱᱟ᱾ ᱟᱡ ᱢᱟᱢᱩ ᱠᱚᱭᱚᱜ ᱠᱟᱫᱟ, ᱵᱟᱹᱜᱩ ᱢᱟᱢᱩ᱾ ᱟᱭᱳ, ᱞᱟᱸᱫᱟᱭᱮᱜᱼᱟ ᱛᱤᱱᱟᱹᱜ ᱢᱩᱪᱩᱨ ᱢᱩᱪᱩᱨ᱾